ᱵᱷᱳᱴᱟᱨᱥ ᱢᱮᱱᱟᱜ ᱯᱮᱭᱟ, ᱥᱟᱱᱟᱢ ᱵᱷᱳᱴᱟᱨ ᱠᱚᱴᱷᱮᱱ ᱱᱮᱦᱚᱨᱤᱧ ᱫᱚᱦᱚᱭᱮᱫᱟ ᱡᱮ ᱡᱟᱦᱟᱸᱭ ᱱᱤᱛᱚᱜ ᱥᱮᱱᱴᱨᱟᱞ ᱨᱮ ᱡᱟᱦᱟᱸ ᱥᱚᱨᱠᱟᱨ ᱢᱮᱱᱟᱭᱟ, ᱡᱟᱦᱟᱸ ᱥᱚᱨᱠᱟᱨ ᱥᱮᱱᱴᱨᱟᱞ ᱨᱮ ᱨᱟᱡᱚᱛᱛᱚ ᱮᱫᱟ, ᱡᱟᱦᱟᱸ ᱥᱚᱨᱠᱟᱨ ᱥᱮᱱᱴᱨᱟᱞ ᱨᱮ ᱨᱩᱞ ᱮᱫᱟ, ᱩᱱᱤ ᱥᱚᱨᱠᱟᱨ ᱛᱮᱦᱮᱧ ᱟᱵᱚᱣᱟᱜ ᱰᱮᱢᱳᱠᱨᱮᱥᱤ, ᱛᱮᱦᱮᱧ ᱩᱱᱤ ᱥᱚᱨᱠᱟᱨ ᱟᱵᱚᱣᱟᱜ ᱥᱟᱱᱟᱢ ᱞᱮᱠᱟᱱ ᱦᱚᱠ ᱟᱹᱭᱫᱟᱹᱨᱤ, ᱛᱮᱦᱮᱧ ᱩᱱᱤ ᱥᱚᱨᱠᱟᱨ ᱥᱟᱱᱟᱢ ᱞᱮᱠᱟᱱ ᱟᱨᱚᱠᱥᱚᱱ ᱡᱟᱦᱟᱸ ᱢᱮᱱᱟᱜᱼᱟ, ᱚᱱᱟ ᱟᱨᱚᱠᱥᱚᱱ ᱪᱟᱵᱟ ᱠᱟᱛᱮ ᱡᱚᱛᱚ ᱦᱚᱲ ᱤᱠᱩᱣᱟᱞᱤᱴᱤ, UCC ᱞᱟᱹᱜᱩ ᱠᱟᱛᱮ ᱤᱠᱩᱣᱟᱞᱤᱴᱤ ᱟᱹᱜᱩ ᱟᱨ ᱥᱚᱝᱵᱤᱫᱷᱟᱱ ᱥᱚᱝᱥᱳᱫᱷᱚᱱ ᱠᱟᱛᱮ ᱰᱮᱢᱳᱠᱨᱮᱥᱤ ᱪᱟᱵᱟᱭ ᱞᱟᱹᱜᱤᱫ ᱠᱚ ᱪᱮᱥᱴᱟᱭᱮᱫᱟ᱾ ᱱᱩᱠᱩ ᱥᱚᱨᱠᱟᱨ ᱨᱮᱱ ᱡᱟᱦᱟᱸ ᱛᱤᱱᱟᱹᱜ ᱜᱮ ᱦᱚᱲ ᱢᱮᱱᱟᱜ ᱠᱚᱣᱟ, ᱱᱩᱠᱩ ᱟᱹᱰᱤ ᱵᱟᱹᱲᱤᱡ ᱠᱚ ᱠᱟᱹᱢᱤᱭᱮᱫᱟ᱾ ᱟᱫᱚ ᱡᱟᱦᱟᱸ ᱛᱤᱱᱟᱹᱜ ᱦᱚᱲ ᱜᱮ ᱢᱮᱱᱟᱜ ᱯᱮ, ᱟᱨ ᱭᱟ ᱱᱤᱭᱟᱹ ᱵᱟᱨ ᱫᱚ ᱡᱟᱦᱟᱸ ᱵᱟ ᱡᱟᱦᱟᱸ ᱴᱷᱮᱡ ᱜᱮᱯᱮ ᱵᱷᱳᱴ ᱠᱟᱜ, ᱡᱟᱦᱟᱸ ᱨᱮᱜᱮ ᱯᱮ ᱵᱷᱳᱴᱮᱫ ᱠᱟᱱ ᱛᱟᱦᱮᱸᱫ, ᱢᱮᱱᱠᱷᱟᱱ ᱱᱤᱭᱟᱹ ᱵᱟᱨ ᱫᱚ ᱢᱤᱫ ᱫᱷᱟᱣ ᱦᱩᱫᱤᱥ ᱠᱟᱛᱮ ᱰᱮᱢᱳᱠᱨᱮᱥᱤ ᱵᱟᱧᱪᱟᱣ ᱞᱟᱹᱜᱤᱫ ᱟᱯᱮ ᱱᱚᱝᱠᱟᱱ ᱢᱤᱫᱴᱮᱱ ᱰᱟᱦᱟᱨ ᱪᱩᱱᱟᱹᱣ ᱯᱮ, ᱡᱟᱦᱟᱸ ᱛᱮᱠᱤ ᱟᱵᱚᱣᱟᱜ ᱰᱮᱢᱳᱠᱨᱮᱥᱤ ᱵᱟᱧᱪᱟᱜ᱾ ᱪᱮᱫᱟᱜ ᱥᱮ ᱡᱩᱫᱤ ᱡᱟᱦᱟᱸ ᱥᱚᱨᱠᱟᱨ ᱱᱤᱛᱚᱜ ᱨᱩᱞ ᱨᱮ ᱢᱮᱱᱟᱜᱼᱟ, ᱩᱱᱤ ᱥᱚᱨᱠᱟᱨ ᱡᱩᱫᱤ ᱱᱤᱭᱟᱹ ᱵᱟᱨ ᱵᱷᱳᱴᱮ ᱧᱟᱢᱟ, ᱛᱟᱦᱚᱞᱮ ᱫᱚ ᱯᱮ ᱧᱮᱞᱟ ᱯᱩᱨᱟᱹ ᱰᱮᱢᱳᱠᱨᱮᱥᱤ ᱪᱟᱵᱟ ᱜᱚᱫ ᱠᱟᱜᱼᱟ᱾ ᱪᱟᱵᱟ ᱠᱟᱛᱮ ᱥᱤᱨᱯ ᱨᱟᱡᱽᱛᱚᱱᱛᱨᱚ ᱞᱟᱦᱟ ᱪᱮᱫ ᱞᱮᱠᱟ ᱛᱟᱦᱮᱸ ᱠᱟᱱᱟ, ᱚᱱᱠᱟ ᱜᱮ ᱦᱤᱡᱩᱜᱼᱟ᱾ ᱥᱟᱱᱟᱢ ᱦᱚᱲ ᱴᱷᱮᱱ ᱱᱮᱦᱚᱨᱤᱧ ᱫᱚᱦᱚᱭᱮᱫᱟ, ᱰᱮᱢᱳᱠᱨᱮᱥᱤ ᱵᱟᱧᱪᱟᱣ ᱞᱟᱹᱜᱤᱫ ᱵᱷᱳᱴ ᱛᱟᱵᱚᱱ ᱯᱮ᱾